ᱰᱤᱮᱢ ᱚᱯᱷᱤᱥ ᱫᱩᱣᱟᱹᱨ ᱨᱮ ᱡᱟᱦᱟᱸ ᱫᱷᱚᱨᱱᱟ ᱫᱩᱲᱩᱵ ᱦᱩᱭ ᱠᱟᱱᱟ, ᱱᱚᱣᱟ ᱫᱩᱲᱩᱵ ᱞᱟᱹᱜᱤᱫ ᱛᱮᱫᱚ ᱢᱟᱱᱮ ᱵᱟᱫᱽᱫᱷᱚ ᱠᱟᱱᱟ ᱵᱚᱱ᱾ ᱪᱮᱫᱟᱜ ᱥᱮ ᱟᱵᱚ ᱯᱩᱨᱩᱞᱤᱭᱟᱹ ᱡᱮᱞᱟ ᱨᱮᱱᱟᱜ ᱡᱟᱦᱟᱸ ᱠᱚ ᱥᱟᱱᱛᱟᱞᱤ ᱢᱤᱰᱤᱭᱟᱢ ᱥᱠᱩᱞ ᱠᱚ ᱪᱟᱞᱟᱜ ᱠᱟᱱᱟ, ᱱᱚᱣᱟ ᱠᱚᱫᱚ ᱟᱹᱰᱤ ᱦᱟᱞᱮ ᱰᱟᱞᱮ ᱛᱮᱜᱮ ᱪᱟᱞᱟᱜ ᱠᱟᱱᱟ᱾ ᱴᱷᱤᱠ ᱟᱪᱷᱮ, ᱛᱚ ᱱᱚᱣᱟ ᱦᱟᱞᱮ ᱰᱟᱞᱮ ᱫᱚ ᱦᱩᱭᱩᱜ ᱠᱟᱱᱟ ᱱᱚᱝᱠᱟ, ᱟᱵᱚ ᱥᱠᱩᱞ ᱫᱚ ᱮᱢ ᱟᱠᱟᱱᱟ ᱟᱯᱟᱨ ᱯᱨᱟᱭᱢᱟᱨᱤ ᱠᱷᱚᱱ ᱱᱤᱛᱚᱜ ᱢᱟᱫᱽᱫᱷᱚᱢᱤᱠ ᱠᱟᱱᱟ, ᱢᱟᱫᱽᱫᱷᱚᱢᱤᱠ ᱠᱷᱚᱱ ᱩᱪᱪᱚ ᱢᱟᱫᱽᱫᱷᱚᱢᱤᱠ ᱠᱟᱱᱟ᱾ ᱩᱪᱪᱚ ᱢᱟᱫᱽᱫᱷᱚᱢᱤᱠ ᱠᱟᱱᱟ, ᱠᱤᱱᱛᱩ ᱥᱠᱩᱞ ᱫᱚ ᱵᱤᱞᱰᱤᱝ ᱯᱮᱭᱟ ᱠᱟᱛᱮ ᱨᱩᱢ ᱢᱮᱱᱟᱜ ᱟᱠᱟᱫᱟ, ᱴᱷᱤᱠ ᱟᱪᱷᱮ, ᱟᱨ ᱨᱩᱢ ᱵᱟᱹᱱᱩᱜ ᱟᱠᱟᱫᱟ᱾ ᱛᱚ ᱵᱤᱞᱰᱤᱝ ᱢᱤᱫᱴᱟᱝ ᱫᱚᱨᱠᱟᱨᱚᱜ ᱠᱟᱱᱟ᱾ ᱟᱨ ᱦᱩᱭᱩᱜ ᱠᱟᱱᱟ ᱢᱟᱪᱮᱫ ᱠᱚ, ᱢᱟᱪᱮᱫ ᱠᱚ ᱮᱠᱟᱞ ᱜᱮ ᱵᱟᱹᱱᱩᱜ ᱟᱠᱟᱫ ᱠᱚᱣᱟ᱾ ᱯᱟᱸᱪᱴᱤ ᱠᱟᱛᱮ ᱢᱟᱪᱮᱫ ᱠᱚ ᱦᱟᱛᱟᱣ ᱟᱠᱟᱫ ᱠᱚᱣᱟ ᱯᱨᱚᱛᱤᱴᱤ ᱥᱠᱩᱞ ᱨᱮᱜᱮ᱾ ᱛᱚ ᱱᱚᱣᱟ ᱯᱟᱸᱪᱴᱤ ᱠᱟᱛᱮ ᱢᱟᱪᱮᱫ ᱛᱮᱫᱚ ᱯᱚᱲᱟᱥᱩᱱᱟ ᱫᱚ ᱵᱟᱝ ᱥᱮᱱ ᱫᱟᱲᱮᱭᱟᱜᱼᱟ, ᱚᱞ ᱯᱟᱲᱦᱟᱣ ᱵᱟᱝ ᱦᱩᱭ ᱫᱟᱲᱮᱭᱟᱜᱼᱟ᱾ ᱪᱮᱫᱟᱜ ᱥᱮ 9, 10, 11, 12 ᱯᱩᱱᱭᱟ ᱠᱞᱟᱥ ᱵᱟᱹᱲᱛᱤ ᱟᱠᱟᱱᱟ᱾ ᱢᱟᱱᱮ ᱴᱳᱴᱟᱞ ᱡᱩᱫᱤ ᱵᱚᱱ ᱧᱮᱞᱟ 5 ᱠᱷᱚᱱ 12 ᱫᱷᱟᱹᱨᱤᱡ ᱟᱴᱴᱤ ᱠᱞᱟᱥ ᱦᱩᱭᱩᱜ ᱠᱟᱱᱟ, ᱟᱨ ᱯᱟᱸᱪᱴᱤ ᱠᱟᱛᱮ ᱢᱟᱪᱮᱫ᱾ ᱱᱚᱝᱠᱟ ᱠᱟᱛᱮ ᱫᱚ ᱥᱤᱠᱠᱷᱟ ᱥᱮ ᱥᱤᱠᱷᱱᱟᱹᱛ ᱵᱟᱝ ᱧᱟᱢ ᱫᱟᱲᱮᱭᱟᱜᱼᱟ᱾ ᱛᱚ ᱟᱵᱚ ᱛᱮᱦᱮᱧ ᱱᱚᱣᱟ ᱞᱟᱹᱜᱤᱫ ᱛᱮᱜᱮ ᱵᱚᱱ ᱫᱷᱚᱨᱱᱟᱣ ᱠᱟᱫᱟ ᱱᱚᱰᱮ, ᱡᱟᱛᱮ ᱟᱵᱚ ᱵᱤᱞᱰᱤᱝ ᱵᱚᱱ ᱧᱟᱢ ᱢᱟ, ᱢᱟᱱᱮ ᱜᱤᱫᱽᱨᱟᱹ ᱠᱚ ᱴᱷᱤᱠ ᱴᱷᱟᱠ ᱫᱩᱲᱩᱵᱚᱜ ᱞᱟᱹᱜᱤᱫ ᱟᱴᱴᱤ ᱠᱞᱟᱥ ᱨᱮ, ᱟᱨ ᱚᱱᱟ ᱥᱟᱶ ᱥᱟᱶᱛᱮ ᱢᱟᱪᱮᱫ ᱠᱚ, ᱢᱟᱪᱮᱫ ᱠᱚ ᱦᱩᱭᱩᱜ ᱠᱟᱱᱟ ᱡᱮᱢᱚᱱ ᱟᱞᱮ, ᱤᱧ ᱡᱮᱢᱚᱱ ᱦᱩᱭᱩᱜ ᱠᱟᱹᱱᱟᱹᱧ ᱥᱚᱱᱟᱡᱷᱩᱨᱤ ᱛᱤᱞᱠᱟᱹ ᱢᱩᱨᱢᱩ ᱦᱟᱭ ᱥᱠᱩᱞ ᱨᱮᱱ ᱚᱛᱱᱚᱜ ᱨᱮᱱ ᱢᱟᱪᱮᱫ ᱠᱟᱹᱱᱟᱹᱧ᱾ ᱛᱚ ᱟᱞᱮ ᱫᱚ ᱦᱩᱭᱩᱜ ᱠᱟᱱᱟ ᱪᱮᱫ, ᱵᱤᱱᱟᱹ ᱯᱚᱭᱥᱟ ᱛᱮ, ᱵᱤᱱᱟᱹ ᱯᱚᱭᱥᱟ ᱛᱮ, ᱱᱤᱡᱮᱨᱟᱜ ᱯᱚᱭᱥᱟ ᱛᱮ ᱥᱮᱱ ᱠᱟᱛᱮ ᱯᱟᱲᱦᱟᱣ ᱦᱩᱭᱩᱜ ᱠᱟᱱᱟ᱾ ᱪᱮᱫᱟᱜ ᱥᱮ ᱟᱵᱚᱨᱮᱱ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱠᱚ ᱥᱮᱬᱟ ᱞᱟᱹᱜᱤᱫᱚᱜ ᱠᱟᱱᱟ᱾ ᱛᱚ ᱱᱚᱣᱟ ᱞᱟᱹᱜᱤᱫ ᱛᱮᱜᱮ ᱟᱵᱚ ᱥᱮᱱ ᱦᱩᱭᱩᱜ ᱠᱟᱱᱟ, ᱚᱸᱰᱮ ᱜᱤᱫᱽᱨᱟᱹ ᱠᱚ ᱥᱮᱬᱟ ᱦᱩᱭᱩᱜ ᱠᱟᱱᱟ᱾ ᱡᱮᱦᱮᱛᱩ ᱱᱤᱡᱮ ᱥᱤᱠᱷᱱᱟᱹᱛ ᱚᱨᱡᱚᱱ ᱦᱩᱭ ᱠᱟᱱᱟ, ᱛᱚ ᱚᱱᱟ ᱥᱟᱶ ᱥᱟᱶᱛᱮ ᱡᱟᱛᱮ ᱟᱵᱚᱨᱮᱱ ᱟᱨᱚ ᱥᱚᱢᱟᱡᱽ ᱨᱮᱱ ᱜᱤᱫᱽᱨᱟᱹ ᱠᱚ ᱞᱟᱦᱟ ᱫᱟᱲᱮᱭᱟᱜ ᱢᱟ, ᱱᱚᱣᱟ ᱞᱟᱹᱜᱤᱫ ᱛᱮᱜᱮ᱾ ᱛᱚ ᱚᱱᱟᱜᱮ ᱛᱮᱦᱮᱧ ᱟᱞᱮ ᱡᱩᱫᱤ ᱱᱚᱣᱟ ᱡᱟᱭᱜᱟ ᱨᱮ, ᱟᱞᱮ ᱦᱚᱸ ᱴᱷᱤᱠ ᱴᱷᱟᱠ ᱱᱚᱣᱟ ᱡᱟᱭᱜᱟ ᱥᱠᱩᱞ ᱵᱟᱞᱮ ᱥᱮᱱ ᱫᱟᱲᱮᱭᱟᱜ ᱠᱟᱱᱟ, ᱠᱟᱨᱚᱱ ᱱᱤᱡᱮᱨᱟᱜ ᱠᱷᱚᱨᱪᱟ ᱛᱮᱫᱚ ᱯᱨᱚᱛᱤᱫᱤᱱ ᱪᱟᱞᱟᱣ ᱥᱚᱢᱵᱷᱚᱵ ᱵᱟᱝ ᱠᱟᱱᱟ᱾ ᱛᱚ ᱚᱱᱟᱜᱮ ᱟᱞᱮ ᱟᱹᱰᱤ ᱫᱤᱱ ᱠᱷᱚᱱ ᱫᱟᱹᱵᱤ ᱛᱟᱞᱮ ᱥᱚᱨᱠᱟᱨ ᱴᱷᱮᱱ, ᱴᱷᱤᱠ ᱟᱪᱷᱮ᱾ ᱛᱚ ᱟᱞᱮᱭᱟᱜ ᱫᱟᱹᱵᱤ ᱦᱩᱭᱩᱜ ᱠᱟᱱᱟ ᱱᱚᱣᱟ ᱡᱮ ᱟᱞᱮ ᱡᱩᱫᱤ ᱞᱮ ᱯᱮᱨᱟ ᱴᱤᱪᱟᱨ ᱠᱚᱜ ᱠᱮᱭᱟ, ᱢᱟᱱᱮ ᱥᱚᱱᱢᱟᱱᱤᱠ, ᱢᱟᱱᱮ ᱢᱚᱴᱟᱢᱩᱴᱤ ᱤᱭᱟᱹ ᱞᱮᱠᱟᱛᱮ ᱟᱞᱮᱭᱟᱜ ᱪᱟᱞᱟᱜ ᱦᱤᱡᱩᱜ ᱨᱮᱱᱟᱜ ᱠᱷᱚᱨᱪᱟ ᱡᱩᱫᱤ ᱞᱮ ᱧᱟᱢ ᱠᱮᱭᱟ, ᱛᱟᱦᱚᱞᱮ ᱦᱚᱭᱛᱳ ᱟᱞᱮ ᱯᱨᱚᱛᱤᱫᱤᱱ ᱞᱮ ᱥᱮᱱ ᱫᱟᱲᱮᱭᱟᱜ ᱠᱮᱭᱟ ᱟᱨ ᱜᱤᱫᱽᱨᱟᱹ ᱠᱚ ᱴᱷᱤᱠ ᱴᱷᱟᱠ ᱞᱮ ᱥᱤᱠᱷᱱᱟᱹᱛ ᱞᱮ ᱮᱢ ᱫᱟᱲᱮᱭᱟᱜ ᱠᱮᱭᱟ᱾ ᱱᱚᱣᱟ ᱜᱮ ᱤᱧ ᱥᱚᱨᱠᱟᱨᱤᱧ ᱢᱮᱛᱟᱭᱟ ᱡᱮ ᱟᱢ ᱥᱠᱩᱞ ᱫᱚᱢ ᱮᱢ ᱠᱟᱫ ᱞᱮᱭᱟ, ᱥᱠᱩᱞ ᱚᱱᱩᱢᱳᱫᱚᱱ ᱮᱢ ᱠᱟᱫᱟ, ᱠᱤᱱᱛᱩ ᱢᱟᱥᱴᱟᱨ ᱠᱚ ᱥᱮ ᱵᱳᱭ ᱠᱚ ᱥᱮ ᱵᱤᱞᱰᱤᱝ ᱫᱚ ᱵᱟᱢ ᱮᱢ ᱠᱟᱫᱟ᱾ ᱱᱚᱝᱠᱟ ᱠᱟᱛᱮ ᱫᱚ ᱥᱚᱴᱷᱤᱠ ᱥᱤᱠᱠᱷᱟ ᱫᱚ ᱵᱟᱝ ᱦᱩᱭ ᱫᱟᱲᱮᱭᱟᱜᱼᱟ᱾ ᱱᱚᱝᱠᱟ ᱠᱟᱛᱮ ᱫᱚ ᱢᱤᱫᱴᱟᱝ ᱜᱤᱫᱽᱨᱟᱹᱣᱟᱜ ᱥᱚᱴᱷᱤᱠ ᱢᱟᱱᱮ ᱜᱮᱭᱟᱱ ᱫᱚ ᱵᱟᱭ ᱚᱨᱡᱚᱱ ᱫᱟᱲᱮᱭᱟᱜᱼᱟ᱾ ᱱᱚᱝᱠᱟ ᱠᱟᱛᱮ ᱫᱚ ᱴᱷᱤᱠ ᱴᱷᱟᱠ ᱞᱟᱦᱟ ᱥᱮᱱ ᱵᱟᱭ ᱞᱟᱦᱟ ᱫᱟᱲᱮᱭᱟᱜᱼᱟ᱾ ᱠᱤᱱᱛᱩ ᱟᱹᱰᱤ ᱢᱤᱫᱴᱟᱝ ᱢᱟᱱᱮ ᱪᱮᱫ ᱤᱧ ᱢᱮᱱᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱵᱚ ᱯᱩᱨᱩᱞᱤᱭᱟᱹ ᱡᱮᱞᱟ ᱨᱮ ᱢᱟᱨᱟᱝ ᱢᱟᱨᱟᱝ ᱱᱮᱛᱟ ᱦᱮᱱᱟᱜ ᱠᱚᱣᱟ᱾ ᱱᱤᱛ ᱟᱵᱚᱨᱮᱱ ᱱᱤᱛᱚᱜ ᱯᱩᱨᱩᱞᱤᱭᱟᱹ ᱡᱮᱞᱟ ᱨᱮᱱ ᱱᱤᱛᱚᱜ ᱯᱨᱮᱥᱤᱰᱮᱱᱴ ᱠᱟᱱ ᱛᱟᱵᱚᱱᱟᱭ ᱨᱟᱡᱤᱵ ᱞᱳᱪᱚᱱ ᱜᱚᱢᱠᱮ, ᱚᱱᱟ ᱥᱟᱶ ᱥᱟᱶᱛᱮ ᱟᱵᱚᱨᱮᱱ ᱢᱚᱱᱛᱨᱤ ᱦᱮᱱᱟᱭ ᱠᱟᱫᱮᱭᱟ ᱥᱚᱱᱫᱷᱟᱨᱟᱱᱤ ᱴᱩᱰᱩ᱾ ᱟᱵᱚᱨᱮᱱ ᱱᱤᱛᱚᱜ ᱵᱟᱨᱭᱟ ᱵᱟᱨᱭᱟ ᱱᱮᱛᱟ ᱦᱮᱱᱟᱜ ᱠᱤᱱᱟ ᱟᱵᱚ ᱥᱟᱱᱛᱟᱲ ᱥᱚᱢᱟᱡᱽ ᱨᱮ, ᱚᱛᱷᱚᱪᱚ ᱟᱵᱚ ᱥᱟᱱᱛᱟᱲ ᱥᱚᱢᱟᱡᱽ ᱨᱮᱱᱟᱜ ᱞᱟᱹᱜᱤᱫ ᱛᱮ, ᱥᱟᱱᱛᱟᱲᱟᱜ ᱚᱞ ᱯᱟᱲᱦᱟᱣ ᱞᱟᱹᱜᱤᱫ ᱛᱮ ᱡᱟᱦᱟᱸ ᱱᱩᱱᱱᱚᱛᱚᱢ ᱢᱤᱫᱴᱟᱝ ᱥᱤᱠᱠᱷᱟ ᱦᱟᱛᱟᱣ ᱚᱨᱡᱚᱱᱚᱜᱼᱟ, ᱚᱱᱟ ᱞᱟᱹᱜᱤᱫ ᱛᱮᱦᱚᱸ ᱱᱟᱥᱮᱱᱟᱜ ᱵᱟᱝᱠᱤᱱ ᱢᱮᱫ ᱞᱩᱛᱩᱨᱟᱜ ᱠᱟᱱᱟ᱾ ᱡᱩᱫᱤ ᱱᱩᱠᱤᱱ ᱠᱤᱱ ᱮᱠᱴᱩ ᱠᱤᱱ ᱢᱮᱫ ᱞᱩᱛᱩᱨᱟᱜ ᱠᱮᱭᱟ, ᱛᱟᱦᱚᱞᱮ ᱠᱷᱟᱱ ᱦᱚᱭᱛᱳ ᱱᱚᱜᱼᱚ ᱱᱚᱝᱠᱟ ᱱᱤᱛᱚᱜ ᱡᱟᱦᱟᱸᱭ ᱜᱤᱫᱽᱨᱟᱹ ᱥᱠᱩᱞ ᱨᱮ ᱛᱟᱦᱮᱸ ᱠᱟᱛᱮ ᱯᱟᱲᱦᱟᱣ ᱨᱮᱱᱟᱜ ᱥᱚᱢᱚᱭ ᱠᱟᱱ ᱛᱟᱠᱚᱣᱟ, ᱩᱱᱠᱩ ᱫᱚ ᱱᱤᱛᱚᱜ ᱨᱟᱥᱛᱟ ᱨᱮᱫᱚ ᱫᱩᱲᱩᱵ ᱫᱚ ᱵᱟᱝ ᱠᱚ ᱛᱟᱦᱮᱸ ᱠᱟᱱᱟ᱾ ᱛᱚ ᱱᱚᱣᱟ ᱜᱮ ᱤᱧᱤᱧ ᱢᱮᱱᱟ, ᱟᱵᱚᱨᱮᱱ ᱥᱟᱹᱨᱤᱜᱮ ᱱᱩᱠᱤᱱ ᱱᱤᱛᱚᱜ 15 ᱵᱚᱪᱷᱚᱨ ᱫᱷᱚᱨᱮ ᱱᱤᱛᱚᱜ ᱵᱤᱫᱷᱟᱭᱚᱠ ᱦᱮᱱᱟᱜ ᱠᱤᱱᱟ, ᱢᱚᱱᱛᱨᱤ ᱦᱮᱱᱟᱜ ᱠᱤᱱᱟ, ᱠᱤᱱᱛᱩ ᱟᱵᱚ ᱯᱩᱨᱩᱞᱤᱭᱟᱹ ᱡᱮᱞᱟ ᱞᱟᱹᱜᱤᱫ ᱛᱮ ᱪᱮᱫ ᱜᱮ ᱵᱟᱝ ᱠᱤᱱ ᱪᱮᱠᱟ ᱞᱮᱫᱟ᱾ ᱱᱚᱣᱟ ᱞᱟᱹᱜᱤᱫ ᱛᱮ ᱟᱹᱰᱤ ᱟᱹᱰᱤ ᱢᱟᱱᱮ ᱫᱩᱠ ᱵᱩᱡᱷᱟᱹᱜᱼᱟ᱾ ᱟᱵᱚ ᱥᱟᱱᱛᱟᱲ ᱥᱚᱢᱟᱡᱽ ᱨᱮᱱ ᱱᱮᱛᱟ ᱦᱩᱭ ᱠᱟᱛᱮ, ᱢᱤᱫᱴᱟᱝ ᱯᱨᱮᱥᱤᱰᱮᱱᱴ ᱦᱩᱭ ᱠᱟᱛᱮ, ᱰᱤᱯᱤᱮᱥᱥᱤ ᱨᱮᱱ ᱪᱮᱭᱟᱨᱢᱮᱱ ᱦᱩᱭ ᱠᱟᱛᱮ ᱱᱚᱣᱟ ᱠᱚ ᱡᱤᱱᱤᱥ ᱵᱟᱭ ᱠᱚᱨᱟᱣ ᱫᱟᱲᱮᱭᱟᱜ ᱠᱟᱱᱟ᱾ ᱢᱟᱱᱮ ᱱᱚᱣᱟ ᱠᱷᱚᱱ ᱟᱨ ᱢᱟᱱᱮ ᱞᱟᱡᱟᱣ ᱥᱮ ᱫᱩᱠ ᱨᱮᱱᱟᱜ ᱠᱟᱛᱷᱟ ᱵᱟᱝ ᱦᱩᱭ ᱫᱟᱲᱮᱭᱟᱜᱼᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱱᱚᱣᱟ ᱜᱤᱧ ᱞᱟᱹᱭᱟ, ᱡᱩᱫᱤ ᱱᱤᱛᱚᱜ ᱦᱚᱸ ᱡᱩᱫᱤ ᱟᱵᱚᱣᱟᱜ ᱱᱚᱣᱟ ᱥᱤᱠᱠᱷᱟ ᱞᱟᱹᱜᱤᱫ ᱥᱮ ᱟᱵᱚᱣᱟᱜ ᱥᱤᱠᱷᱱᱟᱹᱛ ᱞᱟᱹᱜᱤᱫ ᱛᱮ ᱱᱚᱜᱼᱚ ᱱᱟ ᱠᱚ ᱡᱟᱦᱟᱸ ᱠᱚ ᱜᱷᱟᱴᱛᱤ ᱢᱮᱱᱟᱜ ᱟᱠᱟᱫᱟ, ᱱᱚᱣᱟ ᱡᱩᱫᱤ ᱟᱹᱰᱤ ᱞᱚᱜᱚᱱ ᱢᱟᱪᱷᱟ ᱠᱤᱱ, ᱢᱟᱱᱮ ᱠᱤᱱ ᱟᱵᱚᱨᱮᱱ ᱢᱩᱠᱠᱷᱚᱢᱚᱱᱛᱨᱤ ᱴᱷᱮᱱ ᱡᱩᱫᱤ ᱠᱤᱱ ᱯᱳᱸᱣᱪᱷᱟᱣᱟ ᱵᱟᱨᱛᱟ ᱡᱮ ᱱᱚᱝᱠᱟ ᱱᱚᱝᱠᱟ ᱤᱧᱟᱹᱜ ᱡᱮᱞᱟ ᱨᱮ ᱥᱚᱢᱚᱥᱥᱟ ᱢᱮᱱᱟᱜ ᱟᱠᱟᱫᱟ, ᱟᱞᱮᱨᱮᱱ ᱨᱮᱸᱜᱮᱡ ᱦᱚᱲ ᱨᱮᱱ ᱜᱤᱫᱽᱨᱟᱹ ᱠᱚ ᱡᱟᱦᱟᱸᱭ ᱫᱚ ᱵᱷᱟᱜᱤ ᱵᱷᱟᱜᱤ ᱥᱠᱩᱞ ᱨᱮ ᱵᱟᱝ ᱠᱚ ᱯᱟᱲᱦᱟᱣ ᱫᱟᱲᱮᱭᱟᱜᱼᱟ, ᱱᱩᱠᱩ ᱜᱤᱫᱽᱨᱟᱹ ᱠᱚ ᱡᱟᱛᱮ ᱱᱩᱱᱱᱚᱛᱚᱢᱚ ᱥᱤᱠᱠᱷᱟ ᱡᱮᱢᱚᱱ ᱠᱚ ᱧᱟᱢ ᱫᱟᱲᱮᱭᱟᱜ ᱢᱟ, ᱥᱤᱠᱷᱱᱟᱹᱛ ᱡᱮᱢᱚᱱ ᱠᱚ ᱧᱟᱢ ᱫᱟᱲᱮᱭᱟᱜ ᱢᱟ, ᱱᱚᱣᱟ ᱡᱩᱫᱤ ᱠᱤᱱ ᱪᱮᱥᱴᱟ ᱠᱮᱭᱟ ᱛᱟᱦᱚᱞᱮ ᱟᱹᱰᱤ ᱵᱷᱟᱜᱤ ᱦᱩᱭ ᱠᱚᱜᱼᱟ, ᱟᱹᱰᱤ ᱱᱟᱯᱟᱭ ᱦᱩᱭ ᱠᱚᱜᱼᱟ᱾ ᱱᱚᱣᱟ ᱜᱮ ᱤᱧ ᱫᱚ ᱠᱟᱛᱷᱟᱧ ᱞᱟᱹᱭᱟ᱾ ᱥᱚᱨᱠᱟᱨ ᱚᱱᱮᱠ ᱥᱚᱢᱚᱭ ᱢᱮᱱᱟ ᱤᱧ ᱟᱹᱫᱤᱵᱟᱹᱥᱤ ᱞᱟᱹᱜᱤᱫ ᱫᱚᱢᱮ ᱫᱚᱢᱮᱧ ᱠᱟᱹᱢᱤ ᱠᱟᱫᱟ, ᱴᱷᱤᱠ ᱟᱪᱷᱮ, ᱠᱤᱱᱛᱩ ᱟᱫᱚ ᱚᱠᱟᱨᱮᱭ ᱠᱟᱹᱢᱤ ᱠᱟᱫᱟ ᱵᱟᱥᱛᱚᱵ ᱨᱮᱫᱚ ᱵᱟᱝ ᱧᱮᱞ ᱧᱟᱢᱚᱜ ᱠᱟᱱᱟ, ᱦᱮᱸ ᱥᱮ? ᱛᱚ ᱵᱟᱥᱛᱚᱵ ᱨᱮ ᱥᱟᱹᱨᱤᱜᱮ ᱢᱟᱱᱮ ᱡᱟᱦᱟᱸ ᱟᱡ ᱮ ᱢᱮᱱᱟ, ᱡᱟᱦᱟᱸ ᱞᱮᱠᱟ ᱟᱡ ᱮ ᱞᱟᱹᱭ ᱵᱟᱲᱟᱭᱟ ᱥᱴᱮᱡᱽ ᱠᱚᱨᱮ, ᱡᱮᱢᱚᱱ ᱧᱮᱞᱟ ᱤᱧ ᱫᱚ ᱟᱹᱫᱤᱵᱟᱹᱥᱤ ᱨᱮᱱ ᱢᱟᱱᱮ ᱟᱹᱫᱤᱵᱟᱹᱥᱤ ᱞᱟᱹᱜᱤᱫ ᱟᱹᱰᱤ ᱜᱟᱱᱤᱧ ᱠᱚᱨᱟᱣ ᱠᱟᱫᱟ, ᱟᱹᱰᱤ ᱠᱤᱪᱷᱩ ᱡᱤᱱᱤᱥᱤᱧ ᱮᱢ ᱟᱠᱟᱫ ᱠᱚᱣᱟ, ᱠᱤᱱᱛᱩ ᱵᱟᱝ, ᱚᱱᱠᱟ ᱞᱮᱠᱟ ᱫᱚ ᱵᱟᱝ, ᱡᱟᱦᱟᱸ ᱞᱮᱠᱟᱧ ᱢᱮᱱᱟ ᱚᱱᱠᱟ ᱞᱮᱠᱟ ᱫᱚ ᱵᱟᱭ ᱮᱢ ᱟᱠᱟᱫ ᱠᱚᱣᱟ, ᱴᱷᱤᱠ ᱟᱪᱷᱮ? 2019-20 ᱨᱮ ᱢᱟᱪᱮᱫ ᱮ ᱮᱢ ᱟᱠᱟᱫ ᱠᱚᱜᱮᱭᱟ, ᱟᱯᱟᱨ ᱯᱨᱟᱭᱢᱟᱨᱤ ᱫᱷᱟᱹᱵᱤᱡ ᱡᱟᱦᱟᱸᱭ ᱟᱵᱚ ᱯᱩᱨᱩᱞᱤᱭᱟᱹ ᱨᱮ 35 ᱡᱚᱱ ᱴᱤᱪᱟᱨ ᱮᱢᱟᱫ ᱠᱚ ᱛᱟᱦᱮᱸᱫ, ᱛᱚ ᱱᱚᱣᱟ ᱛᱮᱫᱚ ᱮᱱᱟᱯ ᱫᱚ ᱵᱟᱝ ᱠᱟᱱᱟ, ᱟᱯᱟᱨ ᱯᱨᱟᱭᱢᱟᱨᱤ ᱫᱷᱟᱹᱵᱤᱡ᱾ ᱱᱤᱛ ᱛᱚ 9, 10, 11, 12 ᱦᱩᱭ ᱠᱟᱱᱟ᱾ ᱛᱚ ᱱᱩᱠᱩ ᱜᱤᱫᱽᱨᱟᱹ ᱫᱚ ᱥᱟᱵᱡᱮᱠᱴ ᱵᱷᱤᱛᱛᱤᱠ ᱢᱟᱥᱴᱟᱨ ᱛᱚ ᱫᱚᱨᱠᱟᱨᱟᱭ᱾ ᱛᱚ ᱢᱟᱪᱮᱫ ᱡᱩᱫᱤ ᱵᱟᱝ ᱠᱚ ᱧᱟᱢ ᱠᱚᱣᱟ, ᱛᱟᱦᱚᱞᱮ ᱪᱮᱠᱟᱛᱮ ᱥᱤᱠᱷᱱᱟᱹᱛ? ᱢᱤᱫᱴᱟᱝ ᱟᱞᱮ ᱡᱮᱢᱚᱱ ᱥᱳᱱᱟᱡᱷᱩᱨᱤ ᱨᱮᱜᱮᱧ ᱞᱟᱹᱭ ᱟᱠᱟᱫᱟ, ᱟᱞᱮᱨᱮᱱ ᱡᱟᱦᱟᱸ 12 ᱨᱮᱠᱚ ᱯᱟᱲᱦᱟᱜ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱫᱩᱠ ᱵᱩᱡᱷᱟᱹᱜᱼᱟ ᱡᱮ ᱩᱱᱠᱩᱣᱟᱜ ᱴᱷᱤᱠ ᱴᱷᱟᱠ ᱵᱳᱭ ᱵᱟᱹᱱᱩᱜ ᱟᱠᱟᱫᱟ, ᱡᱟᱦᱟᱸ ᱫᱚ ᱢᱟᱱᱮ ᱵᱟᱝᱞᱟ ᱢᱤᱰᱤᱭᱟᱢ ᱵᱳᱭ ᱛᱮ ᱯᱟᱲᱦᱟᱜ ᱞᱟᱜᱟᱜ ᱠᱟᱱᱟ᱾ ᱩᱱᱠᱩ ᱛᱚ ᱵᱟᱝᱞᱟ ᱢᱤᱰᱤᱭᱟᱢ ᱴᱷᱤᱠ ᱴᱷᱟᱠ ᱵᱟᱝ ᱠᱚ ᱴᱨᱟᱱᱥᱞᱮᱴ ᱫᱟᱲᱮᱭᱟᱜᱼᱟ, ᱠᱟᱨᱚᱱ ᱵᱟᱝᱞᱟ ᱛᱮ ᱵᱟᱝ ᱠᱚ ᱯᱟᱲᱦᱟᱣ ᱟᱠᱟᱫᱟ, ᱱᱩᱠᱩ ᱥᱟᱱᱛᱟᱲᱤ ᱛᱮᱠᱚ ᱯᱟᱲᱦᱟᱜ ᱠᱟᱱᱟ᱾ ᱛᱟᱦᱚᱞᱮ ᱱᱚᱣᱟ ᱠᱤᱱᱛᱩ ᱟᱹᱰᱤ ᱜᱟᱱ ᱟᱱᱟᱴ ᱠᱟᱱᱟ᱾ ᱱᱩᱠᱩ ᱟᱞᱮ ᱠᱚᱞᱮ ᱦᱮᱱᱟᱜ ᱞᱮᱛᱮ, ᱟᱞᱮ ᱢᱚᱴᱟᱢᱩᱴᱤ ᱵᱷᱟᱵᱛᱮ ᱢᱤᱫ ᱫᱤᱱ ᱥᱮ ᱵᱟᱨ ᱫᱤᱱ ᱥᱮᱱ ᱠᱟᱛᱮ ᱥᱚᱯᱛᱟᱦᱚ ᱨᱮ ᱟᱞᱮ ᱩᱱᱠᱩ ᱚᱱᱩᱵᱟᱫ ᱠᱟᱛᱮ ᱞᱮ ᱞᱟᱹᱭ ᱠᱚᱣᱟ ᱡᱮ ᱱᱚᱝᱠᱟ ᱫᱚ ᱱᱚᱝᱠᱟ ᱠᱟᱱᱟ᱾ ᱱᱚᱜᱼᱚ ᱱᱟ ᱠᱚ ᱡᱮᱢᱚᱱ ᱵᱳᱭ ᱨᱮᱱᱟᱜ ᱟᱱᱟᱴ, ᱱᱚᱣᱟ ᱢᱤᱫᱴᱟᱝ ᱦᱮᱱᱟᱜᱼᱟ᱾ ᱢᱟᱥᱴᱟᱨ ᱠᱚᱨᱮᱱᱟᱜ ᱟᱱᱟᱴ ᱫᱚ 2019-20 ᱨᱮ ᱢᱤᱫᱴᱟᱝ ᱮ ᱮᱢ ᱟᱠᱟᱫ ᱠᱚᱣᱟᱭ, ᱴᱷᱤᱠ ᱜᱮ, ᱠᱤᱱᱛᱩ ᱚᱱᱟ ᱛᱮᱫᱚ ᱮᱱᱟᱯ ᱫᱚ ᱵᱟᱝ ᱠᱟᱱᱟ᱾ ᱛᱚ ᱱᱚᱣᱟ ᱦᱩᱭᱩᱜ ᱠᱟᱱᱟ ᱪᱮᱫ, ᱮᱢ ᱱᱚᱣᱟ ᱡᱩᱫᱤ ᱵᱟᱭ ᱮᱢᱟ, ᱛᱟᱦᱚᱞᱮ ᱠᱷᱟᱱ ᱫᱚ ᱟᱵᱚ ᱡᱟᱦᱟᱸᱭ ᱜᱤᱫᱽᱨᱟᱹ ᱢᱟᱹᱭ ᱵᱟᱹᱵᱩ ᱛᱟᱠᱚ ᱯᱟᱲᱦᱟᱜ ᱠᱟᱱᱟ, ᱱᱩᱠᱩ ᱫᱚ ᱠᱤᱱᱛᱩ ᱥᱚᱴᱷᱤᱠ ᱥᱤᱠᱠᱷᱟ ᱫᱚ ᱵᱟᱝ ᱠᱚ ᱧᱟᱢᱟ, ᱴᱷᱤᱠ ᱟᱪᱷᱮ᱾ ᱟᱨ ᱮᱴᱟᱜ ᱮᱴᱟᱜ ᱡᱟᱭᱜᱟ ᱨᱮ ᱱᱚᱜᱼᱚᱭ ᱞᱳᱠᱥᱚᱵᱷᱟ ᱵᱷᱳᱴ ᱟᱜᱮ ᱨᱮᱜᱮ, ᱟᱜᱮᱨ ᱵᱚᱪᱷᱚᱨ ᱧᱮᱞ ᱦᱩᱭᱱᱟ ᱡᱮ ᱮᱴᱟᱜ ᱮᱴᱟᱜ ᱰᱤᱥᱴᱨᱤᱠᱴ ᱠᱚᱨᱮ ᱯᱮᱨᱟ ᱴᱤᱪᱟᱨ ᱠᱤᱱᱛᱩ ᱮᱢ ᱠᱟᱜ ᱠᱚᱣᱟ, ᱠᱤᱱᱛᱩ ᱟᱵᱚ ᱯᱩᱨᱩᱞᱤᱭᱟᱹ ᱡᱮᱞᱟ ᱨᱮᱫᱚ ᱵᱟᱭ ᱮᱢᱟᱜ ᱠᱚᱣᱟ᱾ ᱪᱮᱫᱟᱜ ᱵᱟᱭ ᱮᱢᱟᱜ ᱠᱚᱣᱟ, ᱱᱚᱣᱟ ᱠᱤᱱᱛᱩ ᱵᱟᱰᱟᱭ ᱵᱟᱹᱱᱩᱜ ᱠᱟᱫᱟ᱾ ᱱᱚᱣᱟ ᱞᱟᱹᱜᱤᱫ ᱛᱮ ᱟᱞᱮ ᱠᱤᱱᱛᱩ ᱟᱜᱮ ᱵᱚᱪᱷᱚᱨ 2019 ᱥᱟᱞ ᱨᱮ ᱟᱞᱮ ᱫᱷᱚᱨᱱᱟ ᱞᱮ ᱫᱩᱲᱩᱵ ᱞᱮᱱᱟ ᱱᱚᱣᱟ ᱡᱟᱭᱜᱟ ᱨᱮᱜᱮ, ᱰᱤᱮᱢ ᱟᱜ ᱫᱩᱣᱟᱹᱨ ᱨᱮᱜᱮ᱾ ᱛᱚ ᱟᱞᱮᱭᱟᱜ ᱠᱤᱱᱛᱩ ᱠᱳᱱᱳ ᱥᱩᱨᱟᱦᱟ ᱵᱟᱝ ᱦᱩᱭ ᱠᱟᱱᱟ, ᱴᱷᱤᱠ ᱟᱪᱷᱮ᱾ ᱠᱤᱱᱛᱩ ᱮᱴᱟᱜ ᱮᱴᱟᱜ ᱡᱟᱭᱜᱟ ᱨᱮᱫᱚ ᱯᱮᱨᱟ ᱴᱤᱪᱟᱨ ᱠᱚ ᱱᱤᱭᱳᱜ ᱠᱟᱜ ᱠᱚᱣᱟ, ᱮᱴᱟᱜ ᱮᱴᱟᱜ ᱡᱟᱭᱜᱟ ᱫᱚ ᱴᱷᱤᱠ ᱴᱷᱟᱠ ᱜᱮ ᱯᱚᱲᱟᱥᱩᱱᱟ ᱢᱚᱴᱟᱢᱩᱴᱤ ᱪᱟᱞᱟᱜ ᱠᱟᱱᱟ ᱟᱨ ᱪᱮᱫ ᱪᱚᱝ, ᱢᱚᱴᱟᱢᱩᱴᱤ᱾ ᱠᱤᱱᱛᱩ ᱚᱱᱠᱟ ᱞᱮᱠᱟ ᱫᱚ ᱵᱟᱝ ᱦᱩᱭᱩᱜᱼᱟ᱾ ᱡᱮᱢᱚᱱ ᱢᱤᱫᱴᱟᱝ ᱥᱯᱮᱥᱟᱞ ᱵᱷᱟᱵᱛᱮ ᱢᱤᱫᱴᱟᱝ ᱱᱤᱭᱳᱜ ᱦᱩᱭ ᱞᱮᱱᱟ 2019 ᱥᱟᱞ ᱨᱮ, ᱚᱱᱠᱟ ᱜᱮ ᱡᱩᱫᱤ ᱟᱨ ᱢᱤᱫᱴᱟᱝ ᱥᱯᱮᱥᱟᱞ ᱵᱷᱟᱵᱛᱮ ᱡᱩᱫᱤ ᱱᱤᱭᱳᱜ ᱦᱩᱭᱩᱜᱼᱟ ᱮᱥᱮᱥᱥᱤ ᱢᱟᱫᱽᱫᱷᱚᱢ ᱛᱮ, ᱛᱟᱦᱚᱞᱮ ᱠᱷᱟᱱ ᱫᱚ ᱠᱤᱱᱛᱩ ᱟᱨᱚ ᱟᱹᱰᱤ ᱵᱷᱟᱹᱜᱤ ᱱᱟᱯᱟᱭ ᱦᱩᱭᱩᱜᱼᱟ᱾ ᱪᱮᱫᱟᱜ ᱥᱮ ᱠᱟᱨᱚᱱ ᱟᱵᱚᱨᱮᱱ ᱯᱮᱨᱟ ᱴᱤᱪᱟᱨ ᱛᱟᱞᱟ ᱛᱮᱫᱚ ᱩᱱᱟᱹᱜ ᱵᱷᱟᱹᱜᱤ ᱥᱤᱠᱠᱷᱟ ᱫᱚ ᱵᱟᱝ ᱦᱩᱭᱩᱜᱼᱟ᱾ ᱠᱟᱨᱚᱱ ᱡᱟᱦᱟᱸ ᱯᱷᱩᱞ ᱴᱟᱭᱤᱢ ᱴᱤᱪᱟᱨ ᱥᱮ ᱯᱷᱩᱞ ᱴᱟᱭᱤᱢ ᱡᱟᱦᱟᱸ ᱴᱤᱪᱟᱨ ᱨᱮᱱᱟᱜ ᱡᱟᱦᱟᱸ ᱤᱭᱟᱹ ᱠᱚ ᱮᱢ ᱫᱟᱲᱮᱭᱟᱜᱼᱟ, ᱚᱱᱠᱟ ᱫᱚ ᱯᱮᱨᱟ ᱴᱤᱪᱟᱨ ᱫᱚ ᱢᱟᱱᱮ ᱠᱚᱢ ᱵᱮᱛᱚᱱ ᱛᱮ ᱚᱱᱠᱟ ᱵᱷᱟᱵ ᱛᱮᱫᱚ ᱯᱚᱨᱤᱥᱮᱵᱟ ᱵᱟᱭ ᱮᱢ ᱫᱟᱲᱮᱭᱟᱜᱼᱟ᱾ ᱟᱞᱮ ᱱᱚᱣᱟ ᱜᱮᱞᱮ ᱢᱮᱱᱟ ᱡᱮ ᱡᱮᱦᱮᱛᱩ ᱟᱞᱮ ᱞᱮ ᱧᱮᱞ ᱠᱟᱫᱟ ᱱᱚᱣᱟ ᱱᱩᱭ ᱥᱚᱨᱠᱟᱨ ᱠᱤᱱᱛᱩ ᱡᱟᱦᱟᱸ ᱮᱥᱮᱥᱥᱤ ᱠᱚ ᱦᱩᱭᱩᱜ ᱠᱟᱱᱟ ᱚᱱᱟ ᱜᱮ ᱴᱷᱤᱠ ᱴᱷᱟᱠ ᱵᱟᱭ ᱦᱟᱛᱟᱣ ᱫᱟᱲᱮᱭᱟᱜ ᱠᱟᱱᱟ᱾ ᱱᱚᱰᱮ ᱯᱮᱨᱟ ᱴᱤᱪᱟᱨ ᱪᱮᱫᱟᱜ ᱫᱟᱹᱵᱤ ᱦᱩᱭᱩᱜ ᱠᱟᱱᱟ, ᱢᱟᱱᱮ ᱯᱟᱨᱥᱚ ᱤᱭᱟᱹ ᱥᱤᱠᱠᱷᱚᱠ ᱪᱮᱫᱟᱜ ᱵᱟᱝ ᱦᱟᱛᱟᱣ ᱦᱩᱭᱩᱜ ᱠᱟᱱᱟ ᱯᱷᱩᱞ ᱴᱟᱭᱤᱢ ᱴᱤᱪᱟᱨ ᱡᱟᱦᱟᱸ ᱮᱥᱮᱥᱥᱤ ᱢᱟᱫᱽᱫᱷᱚᱢ ᱛᱮ? ᱠᱟᱨᱚᱱ ᱱᱩᱭ ᱮᱥᱮᱥᱥᱤ ᱦᱟᱛᱟᱣ ᱞᱟᱹᱜᱤᱫ ᱛᱮ ᱵᱚᱦᱩᱛ ᱡᱷᱟᱢᱮᱞᱟ ᱦᱮᱱᱟᱜ ᱛᱟᱭᱟ᱾ ᱛᱚ ᱚᱱᱟ ᱛᱮᱜᱮ ᱯᱮᱨᱟ ᱴᱤᱪᱟᱨ ᱡᱩᱫᱤ ᱦᱟᱛᱟᱣ ᱠᱚᱣᱟ ᱮᱠᱴᱩ ᱛᱟᱲᱟᱛᱟᱲᱤ ᱦᱩᱭᱩᱜ ᱛᱟᱭᱟ ᱮᱵᱚᱝ ᱠᱚᱢ ᱯᱚᱭᱥᱟ ᱛᱮ ᱦᱩᱭᱩᱜ ᱛᱟᱭᱟ, ᱡᱟᱦᱟᱸ ᱫᱚᱭ ᱫᱟᱲᱮᱭᱟᱜᱼᱟ ᱟᱨ ᱪᱮᱫ᱾ ᱠᱟᱨᱚᱱ ᱯᱷᱩᱞ ᱴᱟᱭᱤᱢ ᱴᱤᱪᱟᱨ ᱦᱟᱛᱟᱣ ᱞᱮᱠᱷᱟᱱ ᱱᱩᱭ ᱢᱟᱱᱚᱥᱤᱠᱚᱛᱟ ᱵᱟᱹᱱᱩᱜ ᱛᱟᱭᱟ᱾ ᱚᱱᱟ ᱠᱷᱟᱹᱛᱤᱨ ᱛᱮᱜᱮ ᱢᱮᱱ ᱦᱩᱭᱩᱜ ᱠᱟᱱᱟ ᱡᱟᱛᱮ ᱟᱵᱚᱣᱟᱜ ᱥᱤᱠᱠᱷᱟ ᱢᱟᱱᱮ ᱡᱟᱛᱮ ᱴᱷᱤᱠ ᱴᱷᱟᱠ ᱵᱚᱱ ᱪᱟᱹᱞᱩ ᱤᱫᱤ ᱫᱟᱲᱮᱭᱟᱜ, ᱚᱱᱟ ᱞᱟᱹᱜᱤᱫ ᱛᱮᱜᱮ ᱫᱟᱹᱵᱤ ᱦᱩᱭ ᱠᱟᱱᱟ ᱡᱮ ᱛᱟᱦᱚᱞᱮ ᱟᱢ ᱫᱚ ᱟᱞᱮ ᱫᱚ ᱯᱮᱨᱟ ᱴᱤᱪᱟᱨ ᱜᱮ ᱮᱢᱟᱞᱮ, ᱚᱱᱟ ᱛᱮᱦᱚᱸ ᱢᱚᱴᱟᱢᱩᱴᱤ ᱥᱤᱠᱠᱷᱟ ᱫᱚ ᱟᱞᱮ ᱪᱟᱹᱞᱩ ᱤᱫᱤ ᱫᱟᱲᱮᱭᱟᱜᱼᱟ᱾ ᱱᱚᱣᱟ ᱞᱟᱹᱜᱤᱫ ᱛᱮᱜᱮ ᱯᱮᱨᱟ ᱴᱤᱪᱟᱨ ᱫᱚ ᱱᱚᱰᱮ ᱫᱟᱹᱵᱤ ᱦᱩᱭ ᱠᱟᱱᱟ᱾ ᱠᱟᱨᱚᱱ ᱯᱷᱩᱞ ᱴᱟᱭᱤᱢ ᱢᱟᱱᱮ ᱮᱥᱮᱥᱥᱤ ᱢᱟᱫᱽᱫᱷᱚᱢ ᱛᱮ ᱢᱟᱥᱴᱟᱨ ᱦᱟᱛᱟᱣ ᱞᱮᱠᱷᱟᱱ ᱪᱤᱱᱛᱟᱹ ᱵᱷᱟᱵᱽᱱᱟ ᱵᱟᱹᱱᱩᱜ ᱟᱠᱟᱫ ᱛᱟᱭᱟ᱾ ᱱᱚᱜᱼᱚᱭ ᱛᱚᱵᱚᱱ ᱧᱮᱞ ᱮᱫᱟ ᱡᱟᱦᱟᱸ ᱛᱤᱱᱟᱹᱜ ᱢᱟᱱᱮ ᱮᱥᱮᱥᱥᱤ ᱠᱚ ᱦᱩᱭᱩᱜ ᱠᱟᱱᱟ, ᱡᱚᱛᱚ ᱨᱮᱜᱮ ᱠᱮᱥᱮᱨ ᱯᱚᱨ ᱠᱮᱥ ᱪᱟᱞᱟᱜ ᱠᱟᱱᱟ ᱟᱨ ᱡᱷᱩᱞᱟᱹᱣ ᱠᱟᱛᱮ ᱛᱟᱦᱮᱱ ᱠᱟᱱᱟ᱾ ᱱᱚᱜᱼᱚ ᱱᱚᱣᱟ ᱠᱚ ᱠᱷᱟᱹᱛᱤᱨ ᱛᱮᱜᱮ ᱡᱮ ᱢᱮᱱ ᱦᱩᱭᱩᱜ ᱠᱟᱱᱟ ᱡᱮ ᱡᱮᱦᱮᱛᱩ ᱵᱟᱭ ᱦᱟᱛᱟᱣ ᱫᱟᱲᱮᱭᱟᱜ ᱠᱟᱱᱟ, ᱚᱱᱟ ᱠᱷᱟᱹᱛᱤᱨ ᱛᱮᱜᱮ ᱯᱮᱨᱟ ᱴᱤᱪᱟᱨ ᱨᱮᱱᱟᱜ ᱫᱟᱹᱵᱤ ᱫᱚ ᱦᱩᱭᱩᱜ ᱠᱟᱱᱟ᱾ ᱵᱷᱚᱞᱮᱱᱴᱤᱭᱟᱨ ᱯᱟᱦᱴᱟ ᱥᱮᱫ ᱠᱷᱚᱱ ᱫᱚ ᱱᱚᱣᱟ ᱜᱤᱧ ᱞᱟᱹᱭᱟ ᱡᱮ ᱨᱚᱛ ᱵᱚᱫᱚᱞᱚᱜᱼᱟ ᱥᱮ ᱵᱟᱝ ᱵᱚᱫᱚᱞᱚᱜᱼᱟ, ᱠᱤᱱᱛᱩ ᱦᱩᱭᱩᱜ ᱠᱟᱱᱟ ᱪᱮᱫ, ᱱᱩᱭ ᱥᱚᱨᱠᱟᱨᱟᱜ ᱫᱚ ᱠᱤᱱᱛᱩ ᱴᱷᱤᱠ ᱴᱷᱟᱠ ᱥᱤᱠᱠᱷᱟ ᱪᱮᱛᱟᱱ ᱞᱟᱹᱜᱤᱫ ᱛᱮᱫᱚ ᱢᱚᱱ ᱫᱚ ᱵᱟᱹᱱᱩᱜ ᱛᱟᱭᱟ᱾ ᱱᱩᱭ ᱵᱚᱱ ᱧᱮᱞ ᱠᱟᱫᱟ 2011 ᱥᱟᱞ ᱯᱚᱨ ᱠᱷᱚᱱ ᱦᱮᱡ ᱠᱟᱛᱮ, SSC ᱠᱤᱱᱛᱩ ᱱᱩᱭ ᱫᱚ ᱠᱤᱱᱛᱩ ᱴᱷᱤᱠ ᱴᱷᱟᱠ ᱵᱟᱭ ᱠᱚᱨᱟᱣ ᱠᱟᱫᱟ, ᱮᱠᱟᱞ ᱜᱮ ᱵᱟᱭ ᱠᱚᱨᱟᱣ ᱠᱟᱫᱟ᱾ 2016 ᱥᱟᱞ ᱨᱮ ᱟᱯᱟᱨ ᱯᱨᱟᱭᱢᱟᱨᱤ ᱦᱟᱛᱟᱣ ᱠᱟᱫᱟ, ᱯᱚᱨᱤᱠᱠᱷᱟᱭ ᱠᱚᱨᱟᱣ ᱞᱮᱫᱟ, ᱠᱤᱱᱛᱩ ᱱᱤᱭᱳᱜ ᱵᱟᱭ ᱦᱟᱛᱟᱣ ᱫᱟᱲᱮ ᱟᱠᱟᱫ ᱛᱟᱦᱮᱱᱟ᱾ ᱚᱱᱟ ᱛᱤᱥ ᱱᱤᱭᱳᱜ ᱮ ᱦᱟᱛᱟᱣ ᱠᱮᱫᱟ? 2024-25 ᱨᱮ ᱱᱤᱭᱳᱜ ᱠᱮᱫ ᱠᱚᱣᱟ, ᱟᱹᱰᱤ ᱜᱟᱱ ᱠᱮᱥ ᱢᱟᱱᱮ ᱛᱟᱞᱟᱛᱮ᱾ ᱛᱟᱨᱯᱚᱨᱮ ᱦᱩᱭᱩᱜ ᱠᱟᱱᱟ 9, 10 ᱨᱮᱱᱟᱜ ᱦᱚᱸ ᱚᱱᱠᱟ ᱜᱮ, ᱚᱱᱟ ᱢᱟᱛᱚ ᱟᱨᱚ ᱥᱮᱥ ᱨᱮ ᱧᱮᱞ ᱦᱩᱭᱱᱟ ᱡᱮ ᱠᱮᱥ ᱠᱟᱛᱮ 26,000 ᱢᱟᱱᱮ ᱡᱟᱦᱟᱸᱭ ᱢᱟᱪᱮᱫ ᱠᱚᱠᱚ ᱦᱟᱛᱟᱣ ᱞᱮᱫ ᱠᱚ ᱩᱱᱠᱩᱣᱟᱜ ᱪᱟᱹᱠᱨᱤ ᱪᱟᱵᱟᱭᱮᱱ ᱛᱟᱠᱚᱣᱟ᱾ ᱴᱷᱤᱠ ᱟᱪᱷᱮ, ᱛᱚ ᱱᱩᱭ ᱪᱮᱛᱟᱱ ᱨᱮ ᱥᱟᱹᱨᱤᱜᱮ ᱠᱤᱱᱛᱩ ᱢᱟᱱᱮ ᱚᱱᱤᱦᱟ ᱛᱳᱭᱨᱤᱜ ᱠᱟᱱ ᱛᱟᱠᱚᱣᱟ, ᱡᱮ ᱢᱟᱱᱮ ᱟᱵᱚᱨᱮᱱ ᱡᱟᱦᱟᱸ ᱛᱤᱱᱟᱹᱜ ᱢᱟᱱᱮ ᱥᱤᱠᱠᱷᱤᱛᱚ ᱦᱚᱲ ᱠᱚ ᱦᱮᱱᱟᱜ ᱠᱚᱣᱟ, ᱱᱩᱠᱩ ᱪᱮᱛᱟᱱ ᱨᱮ, ᱱᱩᱭ ᱥᱚᱨᱠᱟᱨ ᱪᱮᱛᱟᱱ ᱨᱮ ᱠᱤᱱᱛᱩ ᱢᱚᱱ ᱫᱚ ᱴᱷᱤᱠ ᱴᱷᱟᱠ ᱵᱟᱹᱱᱩᱜ ᱛᱟᱠᱚᱣᱟ᱾ ᱴᱷᱤᱠ ᱟᱪᱷᱮ, ᱛᱚ ᱱᱚᱣᱟ ᱜᱤᱧ ᱞᱟᱹᱭᱟ, ᱱᱚᱝᱠᱟ ᱡᱩᱫᱤ ᱪᱟᱹᱞᱩᱜᱼᱟ ᱛᱟᱦᱞᱮ ᱚᱵᱚᱥᱥᱳᱭ ᱢᱟᱱᱮ ᱥᱚᱨᱠᱟᱨ ᱫᱚ ᱵᱚᱫᱚᱞᱚᱜ ᱜᱮᱭᱟ᱾ ᱱᱚᱝᱠᱟ ᱡᱩᱫᱤ ᱠᱟᱹᱢᱤ ᱤᱫᱤᱭᱟ ᱛᱟᱦᱞᱮ ᱠᱤᱱᱛᱩ ᱪᱮᱫᱟᱜ ᱢᱟᱱᱮ ᱥᱤᱠᱠᱷᱟ ᱜᱮ ᱦᱩᱭᱩᱜ ᱠᱟᱱᱟ ᱥᱚᱢᱟᱡᱽ ᱨᱮᱱᱟᱜ ᱢᱮᱨᱩᱫᱚᱱᱰᱚ ᱠᱟᱱᱟ, ᱟᱨ ᱥᱤᱠᱠᱷᱟ ᱜᱮ ᱡᱩᱫᱤ ᱫᱷᱚᱝᱥᱚᱭᱟ ᱛᱟᱦᱞᱮ ᱛᱚ ᱢᱮᱨᱩᱫᱚᱱᱰᱚ ᱨᱟᱹᱯᱩᱫ ᱮᱱᱟ᱾ ᱟᱨ ᱱᱩᱭ ᱥᱚᱨᱠᱟᱨᱟᱜ ᱱᱚᱣᱟ ᱜᱮ ᱛᱟᱭ ᱩᱫᱽᱫᱮᱥᱥᱚ᱾ ᱛᱚ ᱚᱱᱟ ᱞᱟᱹᱜᱤᱫ ᱛᱮᱜᱮ ᱢᱟᱱᱮ ᱵᱷᱟᱜᱤ ᱵᱷᱟᱜᱤ ᱡᱟᱦᱟᱸᱭ ᱵᱩᱫᱽᱫᱷᱤᱡᱤᱵᱤ ᱦᱚᱲ ᱠᱚ ᱢᱮᱱᱟᱜ ᱠᱚᱣᱟ, ᱡᱚᱛᱚ ᱦᱚᱲ ᱜᱮ ᱟᱥᱛᱮ ᱟᱥᱛᱮ ᱱᱩᱭ ᱥᱚᱨᱠᱟᱨ ᱴᱷᱮᱱ ᱠᱷᱚᱱ ᱫᱚ ᱢᱚᱱ ᱫᱚ ᱮᱴᱟᱜ ᱥᱮᱫ ᱥᱚᱨᱟᱜ ᱠᱟᱱ ᱛᱟᱠᱚᱣᱟ, ᱢᱟᱱᱮ ᱵᱟᱫᱽᱫᱷᱚᱜ ᱠᱟᱱᱟ ᱠᱚ᱾